ᱚᱱᱟᱛᱮ ᱵᱟᱭ ᱢᱮᱱ ᱫᱟᱲᱮᱭᱟᱜᱼᱟ᱾ ᱪᱮᱫ ᱮᱢ ᱢᱤᱛᱟᱹᱧᱟ ᱱᱚᱰᱮ ᱵᱟᱵᱟ ᱦᱚᱸ? ᱠᱟᱹᱢᱤ ᱜᱮ ᱟᱞᱮᱭᱟᱜ ᱤᱱᱟᱹᱜ ᱜᱮᱛᱟᱞᱮᱭᱟ ᱠᱟᱹᱢᱤ, ᱵᱟᱭ ᱠᱩᱞ ᱠᱟᱹᱧᱟ, ᱵᱟᱭ ᱦᱟᱹᱨ, ᱤᱧ ᱦᱚᱸ ᱵᱟᱠᱚ ᱨᱚᱲᱟ, ᱮᱜᱮᱨᱟᱠᱚ᱾ ᱟᱠᱚ ᱜᱮ ᱧᱮᱧᱮᱞ ᱦᱚᱲ ᱢᱮᱱᱟ ᱠᱚ, ᱵᱟᱹᱱᱩᱜ ᱛᱟᱠᱚ ᱨᱮᱦᱚᱸ ᱚᱲᱟᱜ ᱨᱮᱠᱚ ᱜᱮᱠᱚ ᱮᱲᱮ ᱵᱟᱲᱟᱭᱟ᱾ ᱟᱫᱚ ᱵᱟᱹᱱᱩᱜ ᱛᱟᱞᱮᱭᱟ ᱵᱟᱝ, ᱟᱯᱮ ᱠᱚᱨᱮᱱ ᱟᱯᱮᱭᱟᱜ ᱢᱮᱱᱟᱜᱼᱟ ᱟᱨ ᱯᱮ ᱠᱟᱹᱢᱤ ᱦᱚᱪᱚᱭᱮᱫ ᱠᱚᱣᱟ, ᱢᱟ ᱠᱟᱹᱢᱤ ᱦᱚᱪᱚ ᱯᱮ ᱟᱨ ᱦᱩᱭ ᱠᱚᱜ ᱛᱟᱯᱮ ᱡᱮᱢᱚᱱ᱾ ᱟᱫᱚ ᱵᱟᱹᱱᱩᱜ ᱛᱟᱞᱮᱭᱟ, ᱵᱟᱹᱱᱩᱜ ᱨᱮᱜᱮ ᱪᱮᱫ ᱞᱮ ᱫᱟᱲᱮᱭᱟᱜ ᱠᱟᱱᱟ᱾ ᱟᱠᱚ ᱜᱮ ᱟᱞᱮ ᱧᱮᱞ ᱛᱮᱠᱚ ᱡᱟᱞᱟᱱᱚᱜᱼᱟ ᱯᱩᱨᱟᱹ᱾ ᱟᱞᱮ ᱚᱲᱟᱜ ᱨᱮᱱ ᱦᱚᱲ ᱫᱚ ᱚᱠᱚᱭ ᱦᱚᱸ ᱵᱟᱠᱚ ᱨᱚᱲᱟ, ᱵᱮᱴᱟᱭ ᱵᱟᱭ ᱪᱟᱞᱟᱣ ᱦᱚᱪᱚ ᱠᱟᱹᱢᱤ ᱟᱨ ᱵᱟᱭ ᱠᱩᱞ ᱞᱟᱜᱟᱣ ᱠᱟᱹᱫᱤᱧᱟ ᱱᱤᱛ ᱫᱷᱟᱹᱨᱤᱡ ᱛᱮ᱾ ᱡᱚᱠᱷᱚᱱ ᱵᱟᱯᱞᱟ ᱟᱹᱜᱩ ᱠᱟᱹᱫᱤᱧᱟ ᱛᱚᱠᱷᱚᱱ ᱫᱚ ᱵᱟᱭ ᱠᱩᱞ ᱞᱟᱜᱟᱣ ᱠᱟᱹᱫᱤᱧᱟ᱾ ᱦᱚᱧᱦᱟᱨᱤᱧ ᱦᱚᱸ ᱵᱟᱭ ᱪᱟᱞᱟᱣ ᱦᱚᱪᱚ, ᱩᱱᱤ ᱦᱚᱸ ᱵᱟᱭ ᱪᱟᱞᱟᱣ ᱦᱚᱪᱚᱣᱟᱹᱧᱟ᱾ ᱱᱤᱛ ᱫᱷᱟᱹᱨᱤᱡ ᱛᱮ ᱟᱹᱣᱨᱤ ᱢᱮᱱ ᱞᱟᱜᱟᱧᱟ, ᱵᱟᱹᱵᱩ ᱵᱟᱵᱮᱱ ᱠᱟᱹᱢᱤ ᱫᱟ, ᱦᱟᱱᱟ ᱥᱮ ᱱᱚᱣᱟ ᱥᱮ ᱫᱟᱠᱟ ᱩᱛᱩ ᱥᱮ ᱨᱟᱪᱟ ᱡᱚᱜ ᱥᱮ ᱛᱷᱟᱹᱨᱤ ᱜᱟᱥᱟᱣ ᱟᱹᱣᱨᱤ ᱢᱮᱱ ᱞᱟᱜᱟᱣᱟᱹᱧᱟ᱾ ᱟᱠᱚ ᱜᱮᱠᱚ, ᱩᱱᱠᱩ ᱪᱟᱴ ᱠᱚ ᱟᱹᱭᱠᱟᱹᱣᱟ, ᱟᱠᱚ ᱜᱮᱠᱚ ᱨᱚᱲᱟ᱾ ᱟᱞᱮ ᱧᱮᱞᱛᱮ ᱟᱠᱚ ᱜᱮ ᱛᱟᱠᱞᱤᱯ ᱥᱮ ᱵᱩᱰᱷᱤ ᱦᱚᱲ ᱞᱟᱹᱴᱩ ᱦᱚᱲ ᱢᱮᱱᱟᱭ ᱛᱟᱞᱮᱭᱟ, ᱩᱱᱤ ᱦᱚᱸ ᱟᱹᱣᱨᱤ ᱢᱮᱱ ᱞᱟᱜᱟᱧᱟ, ᱦᱟᱱᱟ ᱠᱟᱹᱢᱤ ᱢᱮ ᱥᱮ ᱱᱚᱣᱟ ᱠᱟᱹᱢᱤ ᱢᱮ᱾ ᱟᱠᱚ ᱜᱮ ᱯᱩᱨᱟᱹ ᱠᱚ ᱡᱟᱞᱟᱱᱚᱜᱼᱟ ᱟᱞᱮ ᱧᱮᱞᱛᱮ᱾ ᱟᱠᱚ ᱜᱮ ᱯᱩᱨᱟᱹ ᱥᱮᱸᱜᱮᱞ ᱠᱚ ᱟᱹᱭᱠᱟᱹᱣᱟ ᱟᱞᱮ ᱧᱮᱞᱛᱮ᱾ ᱵᱩᱡᱷᱟᱹᱜ ᱠᱟᱱᱟ ᱟᱠᱚ ᱜᱮ ᱟᱞᱮ ᱚᱲᱟᱜ ᱨᱮ ᱦᱮᱡ ᱠᱟᱛᱮ ᱠᱚ ᱠᱟᱹᱢᱤ ᱦᱚᱴᱚ ᱠᱟᱜ ᱠᱟᱱᱟ᱾ ᱪᱟᱞᱟᱣᱮᱫ ᱞᱮᱭᱟ ᱠᱚ, ᱚᱱᱟ ᱤᱭᱟᱹᱛᱮ ᱤᱱᱟᱹᱜ ᱜᱟᱱ ᱠᱚ ᱨᱚᱲ ᱮᱫᱟ᱾ ᱢᱟ ᱛᱟᱦᱚᱞᱮ ᱱᱚᱰᱮ ᱠᱷᱚᱱ ᱜᱮ ᱵᱷᱤᱰᱤᱭᱳ ᱫᱚ ᱢᱩᱪᱟᱹᱫ ᱠᱟᱛᱟ ᱠᱟᱱᱟ᱾